ᱡᱚᱦᱟᱨ ᱜᱮ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱡᱚᱦᱟᱨ᱾ ᱛᱮᱦᱮᱧᱟᱜ ᱵᱷᱤᱰᱤᱭᱳ ᱨᱮᱵᱚᱱ ᱧᱮᱞ ᱧᱟᱢᱟ ᱠᱷᱟᱴᱚ ᱠᱷᱟᱴᱚ ᱡᱟᱦᱮᱨ ᱛᱷᱟᱱ ᱨᱮᱭᱟᱜ ᱢᱩᱬᱩᱫ ᱠᱟᱛᱷᱟ᱾ ᱛᱚ ᱫᱮᱞᱟ ᱵᱚᱱ ᱧᱮᱞ ᱞᱮᱜᱮ᱾ ᱡᱟᱦᱮᱨ ᱜᱟᱲ ᱥᱮ ᱡᱟᱦᱮᱨ ᱛᱷᱟᱱ ᱨᱮ ᱪᱮᱫ ᱠᱚ ᱫᱟᱨᱮ ᱛᱟᱦᱮᱱᱟ? ᱥᱟᱹᱨᱤ ᱥᱟᱨᱡᱚᱢ, ᱮᱲᱮ ᱟᱛᱱᱟᱜ, ᱠᱷᱚᱫᱮ ᱢᱟᱛᱠᱚᱢ, ᱞᱮᱯᱮᱡ ᱛᱮᱨᱮᱞ, ᱯᱮᱴᱮᱨ ᱵᱟᱲᱮ, ᱞᱮᱵᱫᱟ ᱞᱚᱣᱟ, ᱥᱮᱠᱨᱮᱡ ᱟᱨ ᱠᱟᱨᱠᱟᱴ᱾ ᱮᱲᱮ ᱟᱛᱱᱟᱜ ᱫᱟᱨᱮ ᱵᱩᱴᱟᱹ ᱨᱮᱫᱚ ᱚᱠᱚᱭ ᱵᱚᱸᱜᱟᱭ ᱛᱟᱦᱮᱱᱟ? ᱯᱟᱨᱜᱟᱱᱟ ᱵᱚᱸᱜᱟ᱾ ᱠᱷᱚᱫᱮ ᱢᱟᱛᱠᱚᱢ ᱫᱟᱨᱮ ᱵᱩᱴᱟᱹ ᱨᱮᱫᱚ ᱚᱠᱚᱭ ᱵᱚᱸᱜᱟᱭ ᱛᱟᱦᱮᱱᱟ? ᱜᱚᱸᱥᱟᱭ ᱮᱨᱟ᱾ ᱥᱟᱹᱨᱤ ᱥᱟᱨᱡᱚᱢ ᱫᱟᱨᱮ ᱵᱩᱴᱟᱹ ᱨᱮᱫᱚ ᱚᱠᱚᱭ ᱚᱠᱚᱭ ᱵᱚᱸᱜᱟ ᱠᱚ ᱛᱟᱦᱮᱱᱟ? ᱡᱟᱦᱮᱨ ᱟᱭᱳ, ᱢᱟᱨᱟᱝ ᱵᱩᱨᱩ ᱟᱨ ᱢᱚᱬᱮ ᱠᱚ ᱛᱩᱨᱩᱭ ᱠᱚ᱾ ᱡᱟᱦᱮᱨ ᱛᱷᱟᱱ ᱨᱮ ᱞᱮᱢ ᱫᱚ ᱚᱠᱚᱭ ᱵᱚᱸᱜᱟᱣᱟᱜ ᱛᱷᱟᱱ ᱠᱟᱱᱟ? ᱡᱟᱦᱮᱨ ᱟᱭᱳ, ᱢᱟᱨᱟᱝ ᱵᱩᱨᱩ ᱟᱨ ᱢᱚᱬᱮ ᱠᱚ ᱛᱩᱨᱩᱭ ᱠᱚ ᱧᱩᱛᱩᱢ ᱛᱮ ᱚᱱᱟ ᱫᱚ ᱞᱮᱢ ᱠᱚ ᱢᱮᱛᱟᱜᱼᱟ᱾ ᱡᱟᱦᱮᱨ ᱛᱷᱟᱱ ᱨᱮ ᱡᱟᱹᱢᱵᱤᱨ ᱫᱚ ᱚᱠᱚᱭ ᱵᱚᱸᱜᱟᱣᱟᱜ ᱛᱷᱟᱱ ᱠᱟᱱᱟ? ᱜᱚᱸᱥᱟᱭ ᱮᱨᱟ ᱧᱩᱛᱩᱢ ᱴᱷᱮᱱᱟᱜ ᱛᱷᱟᱱ ᱫᱚ ᱡᱟᱹᱢᱵᱤᱨ ᱠᱚ ᱢᱮᱛᱟᱜᱼᱟ᱾ ᱵᱟᱦᱟ ᱵᱚᱸᱜᱟ ᱨᱮ ᱱᱟᱭᱠᱮ ᱵᱟᱵᱟ ᱫᱚ ᱛᱤᱱᱟᱹᱜ ᱡᱤᱱᱤᱥ ᱯᱟᱹᱛᱤ ᱥᱟᱯᱟᱵ ᱮ ᱫᱚᱦᱚᱭᱟ? ᱟᱨᱮ ᱜᱚᱴᱟᱝ᱾ ᱠᱟᱹᱯᱤ, ᱡᱚᱱᱚᱜ, ᱵᱟᱨᱭᱟ ᱥᱟᱠᱚᱢ, ᱱᱟᱣᱟ ᱦᱟᱴᱟᱜ, ᱫᱟᱹᱣᱲᱟᱹ, ᱢᱤᱫᱴᱟᱝ ᱟᱜᱼᱥᱟᱨ, ᱢᱤᱫᱴᱟᱝ ᱜᱷᱟᱱᱴᱤ, ᱢᱤᱫᱴᱟᱝ ᱥᱟᱠᱣᱟ ᱟᱨ ᱢᱤᱫᱴᱟᱝ ᱥᱤᱠᱲᱤ ᱢᱟᱞᱟ᱾ ᱵᱟᱦᱟ ᱵᱚᱸᱜᱟ ᱨᱮ ᱱᱟᱭᱠᱮ ᱵᱟᱵᱟ ᱫᱚ ᱡᱤᱱᱤᱥ ᱯᱟᱹᱛᱤ ᱨᱮ ᱪᱮᱫ ᱮ ᱚᱡᱚᱜ ᱟᱜᱼᱟ? ᱢᱤᱛᱷᱤ ᱥᱩᱱᱩᱢ ᱨᱤᱫ ᱢᱤᱞᱟᱹᱣ ᱠᱟᱛᱮ ᱤᱛᱤᱧ ᱥᱩᱱᱩᱢ ᱛᱮ ᱚᱡᱚᱜ ᱟᱜᱼᱟ᱾ ᱡᱟᱦᱮᱨ ᱟᱭᱳᱣᱟᱜ ᱥᱟᱯᱟᱵ ᱫᱚ ᱪᱮᱫ ᱠᱟᱱᱟ? ᱥᱤᱠᱲᱤ ᱢᱟᱞᱟ, ᱥᱟᱠᱚᱢ ᱟᱨ ᱡᱚᱱᱚᱜ᱾ ᱢᱟᱨᱟᱝ ᱵᱩᱨᱩᱣᱟᱜ ᱥᱟᱯᱟᱵ ᱫᱚ ᱪᱮᱫ ᱠᱟᱱᱟ? ᱟᱜᱼᱥᱟᱨ ᱭᱟ ᱠᱟᱹᱯᱤ᱾ ᱢᱚᱬᱮ ᱠᱚ ᱛᱩᱨᱩᱭ ᱠᱚ ᱥᱟᱯᱟᱵ ᱫᱚ ᱪᱮᱫ ᱠᱟᱱᱟ? ᱠᱟᱹᱯᱤ ᱭᱟ ᱟᱜᱼᱥᱟᱨ᱾ ᱡᱟᱦᱮᱨ ᱛᱷᱟᱱ ᱨᱮ ᱥᱟᱨᱱᱟ ᱫᱷᱚᱨᱚᱢ ᱦᱚᱲ ᱠᱚᱣᱟᱜ ᱪᱮᱫ ᱞᱮᱠᱟᱱ ᱛᱷᱟᱱ ᱠᱟᱱᱟ? ᱵᱚᱸᱜᱟ ᱵᱩᱨᱩ ᱠᱚ ᱢᱟᱱᱟᱣ ᱜᱩᱱᱟᱹᱣ ᱤᱫᱤ ᱠᱟᱛᱮ ᱦᱚᱲ ᱦᱚᱯᱚᱱ ᱡᱟᱦᱟᱸ ᱨᱮᱠᱚ ᱡᱚᱦᱟᱨ ᱱᱮᱦᱚᱨ ᱡᱚᱝᱼᱟ, ᱥᱟᱶᱛᱮ ᱫᱟᱨᱮ ᱟᱨ ᱫᱷᱤᱨᱤ ᱛᱟᱦᱮᱱᱟ, ᱚᱸᱰᱮ ᱜᱮ ᱡᱟᱦᱮᱨ ᱛᱷᱟᱱ ᱫᱚ᱾ ᱡᱟᱦᱮᱨ ᱥᱟᱹᱲᱤᱢ ᱫᱚ ᱢᱤᱫ ᱱᱟᱠᱷᱟ ᱜᱮ ᱪᱮᱫᱟᱜ ᱠᱚ ᱫᱟᱞᱚᱵᱟ? ᱡᱟᱦᱮᱨ ᱟᱭᱳᱣᱟᱜ ᱦᱩᱠᱩᱢ ᱛᱤᱨᱞᱟᱹ ᱥᱮ ᱠᱩᱲᱤ ᱦᱚᱯᱚᱱᱟᱜ ᱡᱮᱞᱮᱠᱟ ᱵᱚᱦᱚᱜ ᱩᱵ ᱥᱟᱶᱟᱭ ᱜᱚᱪᱷᱟ ᱛᱟᱦᱮᱱᱟ ᱟᱨ ᱥᱤᱢ ᱦᱚᱯᱚᱱ ᱠᱚ ᱠᱷᱚᱲ ᱨᱮᱭᱟᱜ ᱪᱟᱣᱞᱮ ᱵᱤᱨ ᱛᱟᱨᱟᱥ ᱨᱮ ᱟᱹᱛᱤᱧ ᱧᱟᱢ ᱞᱟᱹᱜᱤᱫ ᱛᱮ ᱢᱤᱫ ᱫᱷᱟᱨᱮ ᱠᱚ ᱫᱟᱵᱟ ᱥᱮᱠᱚ ᱫᱟᱞᱚᱵᱟ᱾ ᱡᱟᱦᱮᱨ ᱟᱭᱳ ᱨᱮᱱ ᱫᱟᱲᱮᱭᱟᱜ ᱦᱚᱴᱚᱜ ᱫᱚ ᱪᱮᱫᱟᱜ ᱵᱟᱵᱚᱱ ᱛᱚᱯᱟᱜᱟ? ᱟᱹᱫ ᱥᱮ ᱟᱹᱰᱤ ᱫᱤᱱ ᱨᱮ ᱵᱚᱸᱜᱟ ᱵᱩᱨᱩ ᱚᱠᱛᱮ ᱥᱮᱨᱢᱟ ᱟᱲᱟᱝ ᱟᱸᱡᱚᱢ ᱢᱮᱱᱟ, "ᱟᱭᱳ ᱠᱟᱹᱱᱟᱹᱧ, ᱟᱞᱚᱢ ᱛᱚᱯᱟᱜᱤᱧᱟᱹ᱾" ᱟᱭᱳ ᱫᱚᱭ ᱵᱟᱹᱰ ᱠᱚᱣᱟ᱾ ᱚᱱᱟ ᱤᱭᱟᱹᱛᱮ ᱡᱟᱦᱮᱨ ᱟᱭᱳ ᱨᱮᱱ ᱫᱟᱲᱮᱭᱟᱜ ᱦᱚᱴᱚᱜ ᱫᱚ ᱵᱟᱵᱚᱱ ᱛᱚᱯᱟᱜᱟ᱾ ᱡᱟᱦᱮᱨ ᱛᱷᱟᱱ ᱨᱮ ᱢᱩᱬᱩᱫ ᱵᱚᱸᱜᱟ ᱫᱚ ᱛᱤᱱᱟᱹᱜ ᱢᱮᱱᱟᱜ ᱠᱚᱣᱟ? ᱯᱮᱭᱟ, ᱞᱤᱴᱟᱹ ᱴᱷᱟᱹᱠᱩᱨ ᱭᱟᱱᱤ ᱢᱟᱨᱟᱝ ᱵᱩᱨᱩ, ᱡᱟᱦᱮᱨ ᱟᱭᱳ ᱟᱨ ᱢᱚᱬᱮ ᱠᱚ ᱛᱩᱨᱩᱭ ᱠᱚ᱾ ᱥᱤᱥᱤᱨᱡᱟᱹᱣᱤᱡ ᱥᱮ ᱴᱷᱟᱹᱠᱩᱨᱡᱤ ᱚᱠᱚᱭ ᱠᱤᱱ ᱦᱟᱨᱟᱛᱟ ᱵᱩᱨᱩ ᱫᱟᱸᱫᱮᱨ ᱨᱮ ᱩᱠᱩᱜ ᱮ ᱢᱮᱛᱟᱜ ᱠᱤᱱ ᱛᱟᱦᱮᱱᱟ? ᱵᱟᱨᱭᱟ ᱥᱚᱱᱚᱛ ᱡᱩᱨᱤ ᱯᱟᱹᱨᱤ᱾ ᱴᱷᱟᱹᱠᱩᱨᱡᱤᱣᱟᱜ ᱦᱩᱠᱩᱢ ᱛᱮ ᱢᱟᱱᱣᱟ ᱵᱟᱝ ᱠᱚ ᱟᱸᱡᱚᱢ ᱞᱮᱫ ᱛᱮ ᱴᱷᱟᱹᱠᱩᱨᱡᱤ ᱫᱚ ᱪᱮᱫ ᱮ ᱪᱮᱠᱟ ᱞᱮᱫᱟ? ᱮᱭᱟᱭ ᱥᱤᱧ ᱮᱭᱟᱭ ᱧᱤᱫᱟᱹ ᱥᱮᱸᱜᱮᱞ ᱫᱟᱜ ᱮ ᱡᱟᱹᱲᱤ ᱠᱮᱫᱟ᱾